ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱣᱟ ᱪᱟᱨᱪᱟᱣ ᱟᱠᱷᱲᱟ ᱨᱮ, ᱱᱚᱣᱟ ᱪᱟᱨᱪᱟᱣ ᱨᱮᱫᱚ ᱞᱤᱴᱟᱹ ᱜᱚᱰᱮᱛ ᱱᱚᱜᱼᱚᱭ ᱧᱮᱞᱚᱜ ᱠᱟᱱᱟ, ᱱᱚᱣᱟ ᱯᱩᱛᱷᱤ ᱨᱮᱱᱟᱜ ᱜᱮ ᱢᱤᱫᱴᱤᱡ ᱚᱱᱚᱬᱦᱮ, ᱥᱚᱝᱥᱟᱨ ᱧᱩᱛᱩᱢᱟᱱ ᱚᱱᱚᱬᱦᱮ ᱵᱚᱱ ᱟᱸᱡᱚᱢᱟ, ᱯᱟᱲᱦᱟᱣ ᱟᱵᱚᱱ᱾ ᱱᱚᱣᱟ ᱫᱚ ᱥᱟᱹᱫᱷᱩ ᱨᱟᱢᱪᱟᱸᱫᱽ ᱢᱩᱨᱢᱩ ᱜᱮ ᱚᱞ ᱦᱚᱴᱚ ᱠᱟᱜᱼᱟᱭ᱾ ᱱᱚᱣᱟ ᱠᱷᱚᱡ ᱟᱵᱚ ᱪᱮᱫ ᱵᱚᱱ ᱵᱟᱰᱟᱭ ᱧᱟᱢᱟ, ᱚᱱᱟᱜᱮ ᱟᱥᱚᱞ ᱠᱟᱛᱷᱟ᱾ ᱩᱱᱨᱮ ᱪᱮᱫ ᱮ ᱞᱟᱹᱭ ᱦᱚᱴᱚ ᱠᱟᱫᱟ? ᱱᱩᱭ ᱫᱚ ᱢᱟᱨᱟᱝ ᱠᱚᱵᱤ ᱠᱚ ᱢᱮᱛᱟᱭᱟ, ᱢᱚᱦᱟᱠᱚᱵᱤ ᱟᱨ ᱯᱷᱤᱞᱳᱡᱚᱯᱷᱟᱨ ᱦᱚᱸ ᱠᱟᱱᱟᱭ, ᱢᱟᱨᱟᱝ ᱯᱷᱤᱞᱳᱡᱚᱯᱷᱟᱨ᱾ ᱟᱨ ᱚᱱᱟᱛᱮ ᱩᱱᱤᱭᱟᱜ ᱠᱟᱛᱷᱟ ᱠᱚᱨᱮ ᱯᱷᱤᱞᱳᱥᱚᱯᱷᱤ ᱢᱮᱱᱫᱚ ᱫᱚᱨᱥᱚᱱ ᱦᱚᱸ ᱛᱟᱦᱮᱱ ᱛᱟᱭᱟ, ᱥᱮ ᱪᱷᱳᱸᱣᱟ ᱢᱮᱱᱟᱜᱼᱟ, ᱟᱦᱞᱟ ᱵᱚᱱ ᱧᱟᱢᱟ᱾ ᱛᱚ ᱪᱚᱞᱚ, ᱱᱚᱣᱟ ᱜᱮᱵᱚᱱ ᱪᱚᱨᱪᱟᱭᱟ, ᱪᱮᱫ ᱠᱚ ᱧᱟᱢᱚᱜ ᱠᱟᱱᱟ ᱱᱟᱦᱟᱜ᱾ ᱛᱚ ᱚᱱᱟ ᱞᱟᱦᱟᱨᱤᱧ ᱞᱟᱹᱭᱟ, ᱱᱚᱣᱟ ᱪᱮᱱᱮᱞ ᱡᱟᱦᱟᱸᱭ ᱟᱹᱣᱨᱤ ᱠᱚᱯᱮ, ᱢᱟᱱᱮ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱱᱚᱝᱠᱟᱱᱟᱜ ᱜᱟᱞᱢᱟᱨᱟᱣ ᱟᱠᱷᱲᱟ, ᱪᱚᱨᱪᱟ ᱟᱠᱷᱲᱟ ᱟᱨᱚ ᱛᱚᱸᱜᱮ ᱤᱫᱤᱭᱟᱵᱚᱱ᱾ ᱳᱠᱮ, ᱪᱚᱞᱚ᱾ ᱥᱚᱝᱥᱟᱨ᱾ ᱢᱚᱧᱪᱚᱯᱩᱨᱤ ᱧᱩᱛᱩᱢ ᱮᱱᱟ ᱪᱟᱸᱫᱚ ᱵᱮᱱᱟᱣ ᱠᱩᱞᱤ, ᱥᱚᱛ ᱛᱨᱮᱛᱟ ᱫᱟᱯᱚᱨ ᱪᱟᱞᱟᱜ ᱯᱟᱲᱟᱣ ᱮᱱᱟ ᱠᱩᱞᱤ᱾ ᱞᱤᱴᱟᱹ ᱵᱮᱱᱟᱣ ᱢᱟᱹᱱᱢᱤ ᱱᱩᱠᱤᱱ ᱯᱤᱞᱪᱩ ᱦᱟᱲᱟᱢ ᱵᱩᱲᱦᱤ, ᱱᱩᱠᱤᱱ ᱜᱮᱠᱤᱱ ᱪᱷᱟᱨᱟᱣ ᱠᱚᱣᱟ ᱢᱟᱹᱱᱢᱤ ᱪᱷᱚᱲᱟ ᱪᱷᱚᱲᱤ᱾ ᱱᱩᱠᱤᱱ ᱜᱮᱪᱚ ᱱᱚᱣᱟ ᱚᱛ ᱨᱮ ᱯᱳᱭᱞᱳ ᱫᱚᱠᱤᱱ ᱵᱚᱥᱛᱤ, ᱱᱚᱝᱠᱟ ᱠᱟᱛᱮ ᱢᱟᱹᱱᱢᱤ ᱱᱮᱛᱟᱨ ᱟᱹᱰᱤ ᱜᱮᱠᱚ ᱵᱟᱹᱲᱛᱤ᱾ ᱢᱟᱱᱮ ᱢᱩᱞ ᱠᱟᱛᱷᱟ ᱦᱩᱭᱩᱜ ᱠᱟᱱᱟ, ᱱᱚᱣᱟ ᱢᱚᱧᱪᱚᱯᱩᱨᱤ ᱨᱮ ᱪᱟᱸᱫᱚᱭ ᱵᱮᱱᱟᱣ ᱠᱟᱫᱟ ᱢᱚᱧᱪᱚᱯᱩᱨᱤ, ᱱᱚᱰᱮ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱜᱮ, ᱦᱟᱲᱟᱢ ᱵᱩᱲᱦᱤ, ᱩᱱᱠᱤᱱ ᱠᱷᱚᱡ ᱜᱮ ᱵᱟᱹᱰ ᱵᱚᱨᱠᱮᱛ ᱟᱠᱟᱱᱟ ᱠᱚ᱾ ᱟᱫᱚ ᱱᱚᱰᱮ ᱢᱤᱫᱴᱤᱡ ᱵᱷᱮᱜᱟᱨ ᱧᱚᱜ ᱠᱟᱛᱷᱟᱭ ᱞᱟᱹᱭ ᱠᱟᱫᱟ ᱡᱮ ᱞᱤᱴᱟᱹᱭ ᱵᱮᱱᱟᱣ ᱟᱠᱟᱫ ᱠᱤᱱᱟ, ᱠᱤᱱᱛᱩ ᱱᱚᱣᱟ ᱫᱚ ᱟᱹᱰᱤ ᱨᱚᱠᱚᱢ, ᱟᱹᱰᱤ ᱜᱟᱱ ᱜᱩᱨᱩ, ᱢᱟᱱᱮ ᱟᱭᱢᱟ ᱜᱩᱨᱩ ᱟᱭᱢᱟ ᱞᱮᱠᱟ ᱠᱚ ᱞᱟᱹᱭᱟ᱾ ᱦᱮᱸ, ᱛᱚ ᱱᱚᱰᱮ ᱵᱟᱝ ᱢᱤᱞᱟᱹᱣ ᱫᱟᱲᱮᱭᱟᱜᱼᱟ᱾ ᱛᱚ ᱪᱚᱞᱚ ᱞᱟᱦᱟ ᱥᱮᱫ ᱵᱚᱱ ᱪᱟᱞᱟᱣ ᱞᱮᱱᱜᱮ᱾ ᱟᱹᱫ ᱵᱩᱱᱤᱭᱟᱹᱫ ᱠᱷᱚᱱ ᱜᱮ ᱱᱚᱣᱟ ᱥᱚᱝᱥᱟᱨ ᱠᱚ ᱢᱮᱛᱟᱜ, ᱵᱟᱹᱰ ᱵᱚᱨᱠᱮᱛ ᱵᱟᱹᱲᱛᱤ ᱞᱟᱹᱜᱤᱫ ᱢᱟᱹᱭᱡᱩ ᱦᱮᱨᱮᱞ ᱡᱚᱛᱟᱜ᱾ ᱢᱮᱱᱫᱚ ᱟᱹᱫ ᱵᱩᱱᱤᱭᱟᱹᱫ ᱠᱷᱚᱱ ᱜᱮ ᱥᱚᱝᱥᱟᱨ ᱢᱤᱫᱴᱟᱝ ᱠᱚ ᱧᱩᱛᱩᱢ ᱟᱠᱟᱫᱟ ᱱᱟᱦᱟᱜ, ᱚᱸᱰᱮ ᱫᱚ ᱵᱟᱹᱰ ᱵᱚᱨᱠᱮᱛ ᱢᱮᱱᱫᱚ ᱵᱚᱝᱥᱚ ᱵᱤᱥᱛᱟᱨ ᱞᱟᱹᱜᱤᱫ ᱠᱩᱲᱤ ᱦᱚᱯᱚᱱ ᱠᱚᱲᱟ ᱦᱚᱯᱚᱱ ᱠᱚ ᱡᱩᱨᱤ ᱡᱚᱛᱟᱜᱼᱟ᱾ ᱥᱚᱝᱥᱟᱨ ᱧᱩᱢ ᱠᱟᱛᱮ ᱪᱮᱫᱟᱜ ᱠᱟᱛᱷᱟ ᱫᱚᱠᱚ ᱟᱛᱨᱟᱭ, ᱚᱱᱟ ᱨᱮᱭᱟᱜ ᱵᱷᱮᱫ ᱵᱷᱟᱝᱜᱚᱱᱟᱜ ᱱᱚᱰᱮ ᱫᱚᱵᱚᱱ ᱯᱟᱥᱨᱟᱭ᱾ ᱯᱳᱭᱞᱳ ᱠᱷᱚᱱᱟᱜ ᱥᱚᱝᱥᱟᱨ ᱨᱮ ᱞᱟᱭ ᱞᱟᱠ ᱫᱚ ᱧᱮᱞᱚᱜ, ᱜᱟᱨᱚᱥᱴᱤ ᱠᱚ ᱧᱩᱛᱩᱢ ᱟᱫᱟ ᱟᱠᱚ ᱢᱚᱱᱮ ᱢᱮᱞᱚᱜ᱾ ᱚᱱᱟ ᱨᱮᱜᱮ ᱱᱩᱠᱩ ᱨᱮᱭᱟᱜ ᱢᱚᱱᱮ ᱡᱩᱫᱤ ᱥᱚᱭᱚᱜ, ᱛᱚᱵᱮ ᱠᱟᱛᱮ ᱩᱱᱠᱩ ᱨᱮᱭᱟᱜ ᱥᱚᱝᱥᱟᱨ ᱥᱩᱠ ᱦᱩᱭᱩᱜ᱾ ᱛᱚ ᱱᱚᱰᱮ ᱞᱟᱹᱭ ᱫᱟᱠᱚ ᱱᱚᱜᱼᱚᱭ ᱡᱮ ᱥᱚᱝᱥᱟᱨ ᱠᱟᱛᱷᱟ ᱠᱚ ᱮᱦᱚᱵ ᱦᱚᱴᱚ ᱠᱟᱫᱟ ᱠᱚ, ᱚᱱᱟ ᱫᱚ ᱵᱟᱠᱚ ᱯᱩᱨᱟᱹᱣ ᱠᱟᱫᱟ, ᱚᱱᱟ ᱨᱮᱱᱟᱜ ᱵᱷᱮᱫ ᱵᱷᱟᱸᱜᱟᱣ ᱫᱚ, ᱚᱱᱟ ᱵᱷᱮᱫ ᱵᱷᱟᱸᱜᱟᱣ ᱜᱮ ᱱᱚᱰᱮ ᱵᱚᱱ ᱮᱦᱚᱵᱟ᱾ ᱟᱨ ᱚᱱᱟ ᱥᱚᱝᱥᱟᱨ ᱨᱮ ᱞᱟᱭ ᱞᱟᱠ ᱢᱮᱱᱟᱜᱼᱟ, ᱢᱮᱱᱫᱚ ᱫᱷᱚᱨᱚᱢ ᱠᱚᱨᱚᱢ, ᱢᱟᱱᱮ ᱟᱭᱤᱱ ᱠᱟᱹᱱᱩᱱ ᱢᱮᱱᱟᱜᱼᱟ, ᱱᱤᱭᱚᱢ ᱠᱟᱹᱱᱩᱱ ᱢᱮᱱᱟᱜᱼᱟ᱾ ᱟᱨ ᱱᱚᱣᱟ ᱥᱚᱝᱥᱟᱨ ᱫᱚ ᱱᱟᱦᱟᱜ ᱜᱟᱨᱚᱥᱴᱤ ᱠᱚ ᱧᱩᱛᱩᱢ ᱟᱠᱟᱫᱟ᱾ ᱱᱚᱰᱮ ᱡᱚᱛᱚ ᱦᱚᱲᱟᱜ ᱢᱚᱱᱮ ᱡᱩᱫᱤ ᱢᱤᱞᱚᱜᱼᱟ, ᱛᱚᱵᱮ ᱜᱮ ᱥᱩᱠ ᱫᱟᱨᱟᱭᱟ, ᱱᱚᱣᱟ ᱠᱚ ᱠᱟᱛᱷᱟ ᱞᱟᱹᱭ ᱠᱟᱱᱟ᱾ ᱥᱚᱝ ᱠᱟᱛᱷᱟ ᱠᱚ ᱮᱦᱚᱵ ᱞᱮᱫᱟ ᱯᱳᱭᱞᱳ ᱟᱹᱰᱤ ᱱᱟᱯᱟᱭ, ᱥᱟᱨ ᱠᱟᱛᱷᱟ ᱜᱮ ᱡᱩᱴᱤᱡ ᱠᱟᱛᱮ ᱚᱱᱟ ᱨᱮᱠᱚ ᱠᱷᱚᱸᱡᱟᱭ᱾ ᱚᱱᱟ ᱫᱚ ᱥᱚᱝᱥᱟᱨ ᱠᱟᱛᱷᱟ ᱵᱷᱟᱸᱜᱟᱣ ᱠᱮᱫᱟᱭ ᱚᱱᱚᱬᱦᱮ ᱞᱮᱠᱟᱛᱮ, ᱵᱟᱠᱷᱟᱡ ᱫᱚ ᱟᱵᱚ ᱫᱚ ᱥᱚᱝ ᱯᱞᱟᱥ ᱟᱨ, ᱥᱚᱝ ᱡᱩᱠᱛᱚ ᱟᱨ ᱥᱚᱝᱥᱟᱨ, ᱱᱚᱜᱼᱚ ᱱᱚᱝᱠᱟ ᱵᱚᱱ ᱧᱟᱢ ᱮᱫᱟ᱾ ᱱᱚᱣᱟ ᱵᱟᱱᱟᱨ ᱡᱚᱛᱟ ᱠᱟᱛᱮ ᱪᱮᱫᱟᱜ ᱫᱚᱠᱚ ᱧᱩᱢᱟᱫ? ᱟᱹᱜᱤᱞ ᱠᱚᱣᱟᱜ ᱵᱮᱵᱚᱦᱟᱨ ᱨᱮ ᱱᱚᱣᱟ ᱫᱚᱠᱚ ᱪᱮᱢᱟᱫ᱾ ᱱᱚᱜᱼᱚᱭ ᱡᱮ ᱥᱚᱝᱥᱟᱨ, ᱵᱟᱨᱭᱟ ᱠᱚ ᱡᱚᱲᱟᱣ ᱠᱮᱫ, ᱥᱚᱝ ᱟᱨ ᱥᱟᱨ, ᱱᱚᱣᱟ ᱫᱚ ᱟᱹᱜᱤᱞ ᱠᱚᱣᱟᱜ, ᱟᱹᱜᱤᱞ ᱦᱟᱯᱲᱟᱢ ᱠᱚᱣᱟᱜ ᱵᱮᱵᱚᱦᱟᱨ ᱨᱮ ᱱᱚᱣᱟ ᱫᱚᱠᱚ ᱪᱮᱢᱟᱛᱟ, ᱢᱟᱱᱮ ᱪᱮᱫ ᱟᱠᱚ, ᱪᱮᱫ ᱥᱮ ᱪᱮᱢᱟᱫ ᱢᱮᱱᱟᱜᱼᱟ, ᱴᱤᱪᱤᱝᱥ ᱢᱮᱱᱟᱜᱼᱟ, ᱚᱸᱰᱮ ᱥᱤᱠᱷᱱᱟᱹᱛ ᱢᱮᱱᱟᱜᱼᱟ, ᱥᱮᱪᱮᱫ ᱢᱮᱱᱟᱜᱼᱟ᱾ ᱢᱤᱫ ᱢᱚᱱᱮ ᱟᱨ ᱢᱤᱫ ᱡᱤᱣᱤ ᱛᱮ ᱠᱟᱛᱷᱟ ᱫᱚᱵᱚᱱ ᱟᱸᱡᱚᱢ, ᱩᱭᱦᱟᱹᱨ ᱟᱛᱮ ᱤᱛᱯᱟᱠᱟᱵᱚᱱ, ᱢᱚᱱᱮ ᱛᱮᱵᱚᱱ ᱩᱨᱩᱢ᱾ ᱱᱤᱛᱚᱜ ᱟᱡ ᱮ ᱞᱟᱹᱭᱫᱟ, ᱱᱚᱣᱟ ᱢᱤᱫ ᱢᱚᱱᱮ ᱢᱤᱫ ᱡᱤᱣᱤ ᱛᱮ ᱟᱵᱚ ᱟᱸᱡᱚᱢ ᱦᱩᱭᱩᱜ ᱛᱟᱵᱚᱱᱟ, ᱩᱭᱦᱟᱹᱨ ᱛᱮ ᱤᱛᱯᱟᱠ ᱦᱩᱭᱩᱜ ᱛᱟᱵᱚᱱᱟ, ᱢᱮᱱᱫᱚ ᱩᱭᱦᱟᱹᱨ, ᱜᱟᱹᱦᱤᱨ ᱩᱭᱦᱟᱹᱨ ᱠᱷᱚᱱ ᱵᱟᱰᱟᱭ ᱦᱩᱭᱩᱜ ᱛᱟᱵᱚᱱᱟ, ᱢᱚᱱᱮ ᱛᱮ ᱩᱨᱩᱢ ᱦᱩᱭᱩᱜ ᱛᱟᱵᱚᱱᱟ᱾ ᱥᱚᱝ ᱠᱟᱛᱷᱟ ᱛᱮ ᱵᱩᱡᱷᱟᱹᱜ ᱠᱟᱱᱟ ᱟᱵᱚ ᱨᱤᱱᱤᱡ ᱥᱟᱶᱤᱡ, ᱢᱟᱱᱮ ᱥᱚᱝ ᱡᱟᱦᱟᱸ ᱠᱟᱛᱷᱟ ᱵᱚᱱ ᱧᱟᱢ ᱮᱫᱟ, ᱚᱸᱰᱮ ᱫᱚ ᱟᱵᱚᱨᱮᱱ ᱥᱟᱶᱤᱡ, ᱢᱮᱱᱫᱚ ᱪᱟᱸᱫᱚ ᱵᱚᱸᱜᱟᱭ ᱵᱩᱡᱷᱟᱹᱣ ᱦᱚᱪᱚ ᱠᱟᱫᱮᱭᱟ᱾ ᱥᱟᱨ ᱠᱟᱛᱷᱟ ᱛᱮ ᱟᱴᱠᱟᱨᱚᱜᱼᱟ ᱢᱮᱱ ᱫᱚᱦᱚ ᱴᱷᱟᱶᱤᱡ, ᱢᱮᱱᱫᱚ ᱩᱱᱤᱜᱮ, ᱥᱚᱝ ᱟᱨ ᱥᱟᱨ, ᱥᱟᱨ ᱠᱟᱛᱷᱟ ᱛᱮ ᱩᱱᱤᱜᱮ᱾ ᱡᱟᱠᱜᱮ, ᱱᱚᱰᱮ ᱵᱟᱨᱭᱟ ᱞᱟᱭᱤᱱ ᱢᱮᱱᱟᱜᱼᱟ, ᱚᱱᱟ ᱫᱚ ᱟᱠᱚ ᱦᱚᱸ ᱵᱟᱠᱚ ᱯᱩᱥᱴᱟᱹᱣ ᱫᱟᱲᱮ ᱠᱟᱫᱟ, ᱠᱟᱨᱚᱱ ᱦᱩᱭᱩᱜ ᱠᱟᱱᱟ ᱢᱚᱡᱽ ᱫᱟᱸᱫᱮᱨ ᱟᱸᱠ ᱠᱷᱚᱡ ᱴᱷᱤᱠ ᱴᱷᱟᱠ ᱨᱟᱠᱟᱵ ᱫᱟᱲᱮ ᱠᱟᱫᱟ ᱠᱚ, ᱵᱩᱡᱽ ᱫᱟᱲᱮ ᱠᱟᱫᱟ ᱠᱚ ᱵᱟᱝ᱾ ᱡᱟᱠ, ᱡᱟᱦᱟᱸ ᱠᱚ ᱚᱞ ᱠᱟᱫᱟ ᱚᱱᱟ ᱜᱮᱵᱚᱱ ᱧᱮᱞ ᱞᱮᱜᱮ᱾ ᱢᱚᱱᱮ ᱢᱚᱱᱮ ᱛᱚᱯᱚᱞ ᱠᱟᱛᱮ ᱥᱚᱝᱜᱚ ᱡᱩᱫᱤ ᱮᱥᱮᱨ, ᱫᱩᱱᱤᱭᱟᱹ ᱨᱮᱭᱟᱜ ᱥᱩᱠ ᱛᱮ ᱚᱱᱟ ᱜᱟᱨᱚᱥᱴᱤ ᱫᱚᱭ ᱱᱚᱴᱷᱮᱨ᱾ ᱱᱚᱴᱷᱮᱨ ᱢᱟᱱᱮ ᱚᱴᱷᱮᱨ, ᱦᱮᱸ, ᱡᱟᱠ ᱜᱮ᱾ ᱢᱚᱱᱮ ᱢᱚᱱᱮ ᱛᱚᱯᱚᱞ ᱠᱟᱛᱮ ᱥᱚᱝᱜᱚ, ᱱᱚᱜᱼᱚ ᱱᱚᱣᱟ ᱢᱚᱱᱮ ᱢᱚᱱᱮ ᱛᱚᱯᱚᱞ ᱞᱮᱱᱠᱷᱟᱡ ᱚᱸᱰᱮ ᱥᱩᱠ ᱫᱟᱨᱟᱭᱟ ᱚᱱᱟ ᱜᱷᱟᱨᱚᱸᱡᱽ ᱨᱮ ᱥᱮ ᱜᱟᱨᱚᱥᱴᱤ ᱨᱮ, ᱚᱱᱟ ᱠᱟᱛᱷᱟ ᱞᱟᱹᱭ ᱠᱟᱱᱟ᱾ ᱯᱚᱨᱮᱱᱟᱜ, ᱥᱚᱝ ᱠᱟᱛᱷᱟ ᱥᱟᱶ ᱥᱟᱨ ᱢᱮᱥᱟᱛᱮ ᱡᱮᱢᱚᱱ ᱱᱟᱯᱟᱭ ᱨᱚᱲᱚᱜ, ᱢᱟᱹᱭᱡᱩ ᱦᱮᱨᱮᱞ ᱢᱚᱱᱮ ᱢᱮᱞᱚᱜ, ᱫᱤᱥᱚᱢ ᱠᱷᱚᱞᱚᱱ ᱡᱚᱲᱚᱜ᱾ ᱥᱚᱝ ᱟᱨ ᱥᱟᱨ ᱠᱟᱛᱷᱟ ᱛᱮ ᱡᱮᱢᱚᱱ ᱱᱟᱯᱟᱭ ᱡᱚᱲ ᱟᱠᱟᱱᱟ, ᱚᱱᱠᱟᱜᱮ ᱢᱟᱹᱭᱡᱩ ᱟᱨ ᱦᱮᱨᱮᱞ, ᱢᱮᱱᱫᱚ ᱠᱚᱲᱟ ᱦᱚᱯᱚᱱ ᱠᱩᱲᱤ ᱦᱚᱯᱚᱱ ᱟᱜ ᱢᱚᱱᱮ ᱢᱤᱞᱚᱜ ᱠᱷᱚᱱ ᱫᱤᱥᱚᱢ ᱠᱷᱚᱞᱚᱱᱚᱜ ᱡᱚᱲᱚᱜᱼᱟ, ᱢᱟᱱᱮ ᱫᱤᱥᱚᱢ ᱠᱷᱚᱞᱚᱱ, ᱫᱤᱥᱚᱢ ᱠᱷᱚᱞᱚᱱ ᱢᱟᱱᱮ ᱵᱟᱹᱰ ᱵᱚᱨᱠᱮᱛ, ᱡᱟᱦᱟᱸ ᱫᱚ ᱵᱚᱝᱥᱚ ᱵᱤᱥᱛᱟᱨ, ᱱᱚᱣᱟ ᱞᱟᱦᱟ ᱤᱫᱤᱜᱼᱟ᱾ ᱥᱟᱹᱜᱟᱹᱭ ᱠᱟᱛᱮ ᱥᱟᱱᱟᱢ ᱦᱚᱲᱟᱜ ᱢᱚᱱᱮ ᱚᱠᱚᱭ ᱡᱚᱜᱟᱣ, ᱩᱱᱤ ᱨᱮᱜᱮ ᱟᱵᱚᱱ ᱨᱮᱭᱟᱜ ᱥᱚᱝᱥᱟᱨ ᱵᱚᱱ ᱟᱞᱟᱣ᱾ ᱟᱵᱚᱱ ᱠᱚᱨᱮᱱ ᱟᱹᱜᱤᱞ ᱵᱩᱨᱩ ᱱᱚᱣᱟ ᱫᱚᱠᱚ ᱪᱚᱞᱚᱱ, ᱡᱤᱣᱤ ᱥᱩᱠᱚᱜ ᱧᱩᱢ ᱟᱫᱟ ᱠᱚ ᱥᱚᱝᱥᱟᱨ ᱠᱚ ᱡᱩᱲᱩᱢ᱾ ᱱᱚᱜᱼᱚ ᱱᱚᱝᱠᱟᱱ ᱠᱟᱛᱷᱟ ᱵᱚᱱ ᱧᱟᱢ ᱠᱮᱫᱟ, ᱡᱟᱦᱟᱸᱭ ᱨᱮ ᱢᱟᱱᱮ ᱥᱟᱹᱜᱟᱹᱭ ᱠᱟᱛᱮ ᱥᱟᱱᱟᱢ ᱦᱚᱲᱟᱜ ᱢᱚᱱᱮ ᱚᱠᱚᱭ ᱡᱚᱜᱟᱣ, ᱩᱱᱤ ᱨᱮᱜᱮ ᱟᱵᱚᱱ ᱨᱮᱭᱟᱜ ᱥᱚᱝᱥᱟᱨ ᱵᱚᱱ ᱟᱞᱟᱭ᱾ ᱱᱚᱣᱟ ᱵᱟᱠᱷᱟ ᱨᱮᱱᱟᱜ ᱞᱟᱹᱠᱛᱤ ᱵᱟᱹᱱᱩᱜᱼᱟ᱾ ᱟᱵᱚᱱ ᱠᱚᱨᱮᱱ ᱟᱹᱜᱤᱞ ᱵᱩᱨᱩ ᱱᱚᱣᱟ ᱫᱚᱠᱚ ᱪᱚᱞᱚᱱ, ᱡᱤᱣᱤ ᱥᱩᱠᱚᱜ ᱧᱩᱢ ᱟᱫᱟ ᱠᱚ ᱥᱚᱝᱥᱟᱨ ᱠᱚ ᱡᱩᱲᱩᱢ᱾ ᱱᱚᱜᱼᱚ ᱱᱚᱝᱠᱟ ᱚᱱᱟ ᱥᱚᱝᱥᱟᱨ ᱨᱮ ᱡᱤᱣᱤ ᱥᱩᱠᱩᱜᱼᱟ, ᱱᱚᱝᱠᱟᱱ ᱠᱟᱛᱷᱟ᱾ ᱟᱨᱚ ᱯᱚᱨᱮ ᱵᱟᱠᱷᱟᱭᱟᱵᱚᱱ, ᱮᱴᱟᱜ ᱨᱚᱠᱚᱢ ᱡᱩᱫᱤ ᱚᱰᱚᱠᱚᱜᱼᱟ᱾ ᱛᱩᱞᱟᱹ ᱡᱚᱠᱷᱟ ᱠᱟᱛᱮ ᱚᱱᱟ ᱠᱟᱛᱷᱟ ᱫᱚᱵᱚᱱ ᱵᱩᱡᱷᱟᱹᱣ, ᱜᱟᱨᱚᱥᱴᱤ ᱨᱮ ᱫᱚᱦᱚ ᱠᱟᱛᱮ ᱢᱚᱱᱮ ᱫᱚᱵᱚᱱ ᱵᱩᱡᱷᱟᱹᱣ, ᱢᱚᱱᱮ ᱵᱚᱱ ᱵᱩᱡᱷᱟᱹᱣᱟ ᱜᱟᱨᱚᱥᱴᱤ ᱨᱮ ᱫᱚᱦᱚ ᱠᱟᱛᱮ᱾ ᱪᱮᱞᱮ ᱠᱚᱠᱚ ᱛᱟᱦᱮᱱ ᱛᱟᱵᱚᱱ ᱚᱱᱟ ᱜᱟᱨᱚᱥᱴᱤ ᱨᱮ, ᱚᱱᱟ ᱜᱷᱟᱨᱚᱸᱡᱽ ᱨᱮ ᱚᱠᱚᱭ ᱠᱚᱠᱚ ᱛᱟᱦᱮᱱᱟ? ᱟᱹᱫ ᱨᱮ ᱚᱱᱟ ᱪᱟᱸᱫᱚᱭ ᱞᱤᱠᱷᱚᱱ ᱟᱵᱚᱱ ᱟᱫᱤᱥᱴᱤ ᱨᱮ᱾ ᱟᱵᱚᱱᱟᱜ ᱟᱫᱤᱥᱴᱤ ᱫᱚ ᱵᱟᱝᱞᱟ ᱠᱟᱛᱷᱟ ᱚᱫᱨᱤᱥᱴᱚ ᱠᱚ ᱢᱮᱛᱟᱜ ᱠᱟᱱᱟ, ᱢᱮᱱᱫᱚ ᱠᱚᱨᱚᱢ ᱠᱚᱯᱟᱲ, ᱦᱮᱸ, ᱠᱚᱨᱚᱢ ᱠᱚᱯᱟᱞ ᱞᱤᱠᱷᱚᱱ ᱡᱟᱦᱟᱸ ᱫᱚ᱾ ᱚᱸᱰᱮ ᱱᱮᱜᱼᱮ ᱱᱤᱛᱚᱜ ᱜᱮ ᱟᱵᱚᱣᱟᱜ ᱟᱥᱚᱞ ᱠᱟᱛᱷᱟ ᱦᱩᱭᱩᱜ ᱠᱟᱱᱟ ᱜᱟᱞᱢᱟᱨᱟᱣ, ᱢᱮᱱᱫᱚ ᱱᱚᱜᱼᱚᱭ ᱥᱚᱝᱥᱟᱨ ᱥᱟᱶᱛᱮ ᱛᱩᱞᱟᱹᱡᱚᱠᱷᱟ ᱠᱟᱛᱮ ᱪᱮᱫ ᱮ ᱵᱩᱡᱷᱟᱹᱣ ᱦᱚᱪᱚᱭᱮᱫ ᱵᱚᱱᱟ᱾ ᱱᱤᱛᱚᱜ ᱟᱵᱚ ᱟᱥᱚᱞ ᱜᱟᱞᱢᱟᱨᱟᱣ ᱵᱚᱱ ᱞᱟᱦᱟ ᱦᱮᱡ ᱮᱱᱟ᱾ ᱟᱹᱫ ᱨᱮ ᱚᱱᱟ ᱪᱟᱸᱫᱚᱭ ᱞᱤᱠᱷᱚᱱ ᱟᱵᱚᱱ ᱟᱫᱤᱥᱴᱤ ᱨᱮ, ᱮᱱᱛᱮ ᱨᱮᱦᱚᱸ ᱞᱟᱹᱭᱟᱜ ᱟᱵᱚᱱ ᱠᱟᱛᱷᱟ ᱦᱩᱰᱩ ᱦᱩᱰᱟᱹᱝ, ᱮᱱᱛᱮ ᱨᱮᱦᱚᱸ ᱞᱟᱹᱭᱟᱜ ᱟᱵᱚᱱ ᱠᱟᱛᱷᱟ ᱦᱩᱰᱩ ᱦᱩᱰᱟᱹᱝ, ᱚᱱᱟ ᱨᱮᱞᱟ ᱛᱮᱜᱮ ᱟᱵᱚᱱ ᱱᱤᱛ ᱨᱮᱦᱚᱸ ᱵᱚᱱ ᱴᱩᱰᱟᱹᱝ᱾ ᱚᱱᱮ ᱡᱮ ᱡᱟᱦᱟᱸ ᱨᱮᱞᱟ, ᱢᱮᱱᱫᱚ ᱰᱟᱦᱟᱨ, ᱦᱚᱨ ᱰᱟᱦᱟᱨ ᱟᱠᱟᱱ, ᱚᱱᱟ ᱦᱚᱨ ᱰᱟᱦᱟᱨ ᱛᱮᱜᱮ ᱱᱤᱛ ᱦᱚᱸ ᱟᱵᱚ ᱵᱚᱱ ᱴᱩᱰᱟᱹᱝ ᱠᱟᱱᱟ ᱥᱮ ᱛᱟᱲᱟᱢ ᱟᱠᱟᱫᱟ ᱵᱚᱱ᱾ ᱱᱚᱰᱮ ᱦᱟᱹᱵᱤᱡ ᱫᱚ ᱦᱩᱭᱱᱟ᱾ ᱮᱨᱯᱚᱨᱮ ᱟᱥᱚᱞ ᱠᱟᱛᱷᱟ ᱨᱮᱵᱚᱱ ᱦᱤᱡᱩᱜ ᱠᱟᱱᱟ᱾ ᱱᱚᱣᱟ ᱫᱚ ᱥᱮᱠᱮᱱᱰ ᱯᱟᱨᱴ ᱨᱮᱵᱚᱱ ᱮᱢᱟ᱾ ᱱᱚᱰᱮ ᱜᱮ ᱯᱷᱟᱥᱴ ᱯᱟᱨᱴ ᱛᱟᱦᱮᱸ ᱦᱚᱪᱚᱱ, ᱯᱚᱨᱮ ᱥᱮᱠᱮᱱᱰ ᱯᱟᱨᱴ ᱨᱮᱵᱚᱱ ᱟᱹᱜᱩᱭᱮᱫᱟ᱾